ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫᱴᱤᱡ ᱠᱟᱹᱦᱱᱤ ᱟᱹᱜᱩ ᱠᱟᱛᱮ ᱤᱧ ᱦᱮᱡ ᱟᱠᱟᱱᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱠᱟᱢ ᱪᱮᱬᱮ ᱟᱨ ᱦᱟᱹᱛᱤ᱾ ᱥᱟᱱᱟᱢ ᱠᱚ ᱟᱨᱫᱟᱥ, ᱱᱚᱣᱟ ᱠᱟᱹᱦᱱᱤ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱮᱱᱠᱷᱟᱱ ᱠᱟᱹᱦᱱᱤ ᱨᱮᱱᱟᱜ ᱥᱤᱵᱤᱞ ᱥᱚᱲᱚᱢ ᱪᱮᱫ ᱥᱤᱠᱷᱱᱟᱹᱛ ᱡᱤᱱᱤᱥ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱟᱨ ᱯᱞᱮᱞᱤᱥᱴ ᱠᱚᱨᱮ ᱠᱟᱹᱦᱱᱤ ᱠᱚ ᱢᱮᱱᱟᱜᱼᱟ, ᱡᱟᱦᱟᱸᱭ ᱠᱚ ᱡᱩᱫᱤ ᱵᱟᱵᱚᱱ ᱟᱸᱡᱚᱢ ᱠᱟᱜᱼᱟ, ᱚᱸᱰᱮ ᱠᱷᱚᱱ ᱟᱸᱡᱚᱢ ᱫᱟᱲᱮᱭᱟᱜᱼᱟ᱾ ᱫᱮᱞᱟ ᱛᱟᱦᱞᱮ ᱛᱮᱦᱮᱧᱟᱜ ᱠᱟᱹᱦᱱᱤ ᱵᱚᱱ ᱟᱸᱡᱚᱢᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱠᱟᱢ ᱪᱮᱬᱮ ᱟᱨ ᱦᱟᱹᱛᱤ᱾ ᱢᱤᱫᱴᱟᱝ ᱫᱟᱨᱮ ᱨᱮ ᱵᱟᱨᱭᱟ ᱥᱟᱠᱟᱢ ᱪᱮᱬᱮ ᱦᱚᱯᱚᱱ ᱞᱮᱫ ᱠᱚᱣᱟ ᱠᱤᱱ᱾ ᱢᱤᱫ ᱫᱷᱟᱣ ᱢᱤᱫᱴᱟᱝ ᱫᱟᱱᱛᱟ ᱦᱟᱹᱛᱤ ᱦᱮᱡ ᱠᱟᱛᱮ ᱚᱱᱟ ᱫᱟᱨᱮ ᱨᱮ ᱜᱟᱥᱮᱨ ᱮ ᱮᱦᱚᱵ ᱠᱮᱫᱟ᱾ ᱮᱱᱠᱷᱟᱱ ᱫᱟᱨᱮ ᱢᱟ ᱦᱤᱞᱟᱹᱣ ᱮᱱᱟ᱾ ᱥᱟᱠᱟᱢ ᱪᱮᱬᱮᱭᱟᱜ ᱛᱩᱠᱟᱹ ᱢᱟ ᱱᱮ ᱧᱩᱨᱩᱜ ᱱᱮ ᱵᱟᱝ᱾ ᱥᱟᱠᱟᱢ ᱪᱮᱬᱮ ᱠᱤᱱ ᱟᱹᱰᱤ ᱜᱟᱱ ᱠᱤᱱ ᱵᱚᱛᱚᱨ ᱟᱠᱟᱱᱟ᱾ ᱱᱚᱰᱮ ᱦᱟᱹᱛᱤ ᱟᱨᱦᱚᱸ ᱜᱟᱥᱮᱨᱚᱜ ᱧᱮᱞ ᱠᱟᱛᱮ ᱦᱟᱸᱜ ᱟᱫᱮᱭᱟ ᱠᱤᱱ, "ᱦᱟᱹᱛᱤ ᱨᱟᱡᱽ, ᱫᱟᱭᱟᱜ ᱢᱮ, ᱜᱤᱫᱽᱨᱟᱹ ᱠᱚ ᱧᱩᱨᱩᱜ ᱛᱟᱹᱞᱤᱧᱟ᱾" ᱫᱟᱱᱛᱟ ᱦᱟᱹᱛᱤ ᱪᱮᱬᱮᱭᱟᱜ ᱠᱟᱛᱷᱟ ᱵᱟᱝ ᱟᱸᱡᱚᱢ ᱠᱟᱛᱮ, "ᱟᱯᱮ ᱥᱟᱠᱟᱢ ᱪᱮᱬᱮᱭᱟᱜ ᱡᱤᱣᱤ ᱠᱟᱛᱮ ᱦᱚᱸ ᱪᱮᱫ ᱯᱚᱲᱦᱚ?" ᱢᱮᱛᱟᱜ ᱠᱤᱱᱟ᱾ "ᱤᱧ ᱫᱩᱧ ᱜᱟᱥᱮᱨᱚᱜ ᱜᱮᱭᱟ," ᱢᱮᱱ ᱠᱟᱛᱮ ᱛᱟᱹᱦᱩ ᱜᱟᱥᱟᱣ ᱮᱱᱟᱭ ᱟᱨ ᱛᱩᱠᱟᱹ ᱞᱮᱫᱟ ᱞᱟᱹᱛᱩᱱ ᱦᱚᱪᱚ ᱠᱮᱫᱟᱭ᱾ ᱦᱟᱹᱛᱤᱭᱟᱜ ᱴᱚᱸᱰᱚᱥ ᱧᱮᱞ ᱠᱟᱛᱮ ᱮᱫᱨᱮ ᱟᱠᱟᱱᱟ ᱠᱤᱱ ᱥᱟᱠᱟᱢ ᱪᱮᱬᱮ ᱟᱨ ᱠᱤᱱ ᱢᱮᱛᱟᱜ ᱫᱮᱭᱟ, "ᱦᱟᱹᱛᱤ, ᱠᱟᱛᱷᱟ ᱟᱸᱡᱚᱢ ᱢᱮ ᱟᱨ ᱫᱟᱨᱮ ᱟᱞᱚᱢ ᱦᱤᱞᱟᱹᱣᱟ, ᱵᱟᱝᱠᱷᱟᱱ ᱟᱢ ᱦᱚᱸᱞᱤᱧ ᱦᱤᱞᱟᱹᱣ ᱜᱚᱫ ᱠᱟᱢᱟ᱾" ᱥᱟᱠᱟᱢ ᱪᱮᱬᱮᱭᱟᱜ ᱱᱚᱝᱠᱟᱱ ᱠᱟᱛᱷᱟ ᱞᱟᱸᱫᱟᱭᱮᱫ ᱚᱴᱟᱝ ᱠᱮᱫ ᱟᱭ ᱦᱟᱹᱛᱤ᱾ ᱮᱱᱠᱷᱟᱱ ᱥᱟᱠᱟᱢ ᱪᱮᱬᱮ ᱠᱤᱱ ᱢᱤᱫ ᱫᱷᱟᱣ ᱛᱮ ᱦᱩᱪ ᱢᱮᱱᱛᱮ ᱵᱟᱱᱟᱨ ᱞᱩᱛᱩᱨ ᱨᱮ ᱩᱰᱟᱹᱣ ᱵᱚᱞᱚ ᱠᱟᱛᱮ ᱠᱤᱱ ᱯᱷᱟᱫ ᱯᱷᱟᱫᱟᱣ ᱮᱱᱟ᱾ ᱦᱟᱹᱥᱩ ᱛᱮ ᱦᱟᱹᱛᱤ ᱤᱠᱲᱩᱢ ᱚᱰᱚᱠ ᱩᱛᱟᱹᱨ ᱮᱱᱟᱭ ᱟᱨ ᱚᱸᱰᱮ ᱠᱷᱚᱱ ᱯᱷᱤᱲᱟᱹ ᱯᱷᱟᱸᱴ ᱮ ᱫᱟᱹᱲ ᱞᱮᱫᱟ᱾ ᱦᱚᱲᱮᱢ ᱦᱩᱰᱤᱧ ᱨᱮᱦᱚᱸ ᱢᱚᱱᱮ ᱛᱮ ᱫᱤᱞ ᱫᱟᱲᱮ ᱛᱟᱦᱮᱱ ᱠᱷᱟᱱ ᱥᱮᱬᱟ ᱦᱚᱲ ᱦᱚᱸᱢ ᱦᱮᱨᱟᱣ ᱫᱟᱲᱮᱭᱟᱭᱟ᱾ ᱥᱟᱠᱟᱢ ᱪᱮᱬᱮ ᱚᱱᱠᱟ ᱜᱮ ᱦᱟᱹᱛᱤ ᱠᱷᱚᱱ ᱦᱚᱯᱚᱱ ᱠᱤᱱ ᱵᱟᱧᱪᱟᱣ ᱞᱮᱫ ᱠᱚᱣᱟ ᱫᱤᱞ ᱫᱟᱲᱮ ᱠᱷᱟᱹᱛᱤᱨ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ, ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟ ᱠᱟᱜ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱯᱨᱮᱥ ᱢᱟ, ᱮᱱᱠᱷᱟᱱ ᱤᱧᱟᱹᱜ ᱵᱷᱤᱰᱤᱭᱳ ᱟᱹᱰᱤ ᱞᱚᱜᱚᱱ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧ ᱢᱟ᱾ ᱢᱟ ᱛᱟᱦᱚᱞᱮ ᱥᱟᱱᱟᱢ ᱠᱚ ᱜᱚᱰ ᱟᱨ ᱡᱚᱦᱟᱨ᱾